ᱱᱚᱣᱟ ᱥᱟᱨᱟᱯ ᱤᱧ ᱮᱢ ᱠᱮᱜᱼᱟ ᱱᱚᱜᱼᱚ ᱱᱚᱝᱠᱟ, ᱟᱨ ᱱᱚᱰᱮᱧ ᱵᱚᱱᱫᱚ ᱠᱮᱜᱼᱟ᱾ ᱱᱚᱣᱟ ᱫᱚᱧ ᱫᱚᱦᱚ ᱠᱟᱜ ᱨᱮᱜᱮ ᱱᱚᱰᱮᱧ ᱚᱱᱟ᱾ ᱥᱟᱱᱟᱢ ᱠᱚᱜᱮ ᱥᱟᱹᱜᱩᱱ ᱡᱚᱦᱟᱨ᱾ ᱟᱨ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱵᱮᱥ ᱨᱮᱜᱮ ᱢᱮᱱᱟᱜ ᱯᱮᱭᱟ ᱟᱨ ᱤᱧ ᱦᱚᱸ ᱵᱮᱥ ᱨᱮᱜᱮ ᱢᱤᱱᱟᱹᱧᱟ᱾ ᱟᱨ ᱛᱮᱦᱮᱧᱟᱜ ᱵᱞᱚᱜ ᱨᱮᱫᱚ ᱵᱚᱱ ᱧᱮᱞ ᱧᱟᱢᱟ ᱢᱤᱫᱴᱟᱝ ᱣᱟᱥᱤᱝ ᱢᱮᱥᱤᱱ ᱞᱮ ᱦᱟᱛᱟᱣ ᱟᱠᱟᱫᱼᱟ ᱱᱤᱭᱩᱣᱟᱜ᱾ ᱛᱚ ᱚᱱᱟᱨᱮ ᱛᱮᱦᱮᱧ ᱱᱟᱦᱟᱜ ᱢᱚᱛᱞᱚᱵ ᱠᱚᱢᱵᱚᱞᱤᱧ ᱴᱨᱟᱭᱮᱫᱼᱟ ᱪᱮᱫ ᱞᱮᱠᱟ ᱜᱟᱱᱚᱜ ᱠᱟᱱᱟ ᱥᱮ ᱵᱟᱝᱟ᱾ ᱢᱤᱫᱴᱟᱝ ᱠᱚᱢᱵᱚᱞ ᱞᱮ ᱢᱚᱛᱞᱚᱵ ᱥᱟᱯᱷᱟᱭ ᱞᱟᱹᱜᱤᱫ ᱱᱟᱦᱟᱜ᱾ ᱟᱨ ᱣᱮᱥᱮ ᱞᱩᱜᱽᱲᱤ ᱠᱚᱫᱚᱞᱮ ᱥᱟᱯᱷᱟ ᱵᱟᱲᱟᱭᱮᱫ ᱜᱮᱭᱟ, ᱵᱟᱨᱥᱤᱧ ᱯᱮ ᱫᱤᱱ ᱦᱩᱭ ᱟᱠᱟᱱᱟ᱾ ᱚᱱᱟ ᱫᱚ ᱪᱮᱫ ᱠᱚ ᱢᱮᱱᱟ, ᱫᱷᱚᱱᱛᱮᱨᱟᱥ ᱨᱮᱞᱮ ᱟᱹᱜᱩ ᱟᱠᱟᱫᱼᱟ, ᱢᱚᱛᱞᱚᱵ ᱫᱷᱚᱱᱛᱮᱨᱟᱥ ᱨᱮᱞᱮ ᱦᱟᱛᱟᱣ ᱟᱠᱟᱫᱼᱟ᱾ ᱠᱤᱪᱷᱩ ᱫᱤᱱ ᱦᱩᱭ ᱜᱚᱫ ᱮᱱ ᱜᱮᱭᱟ, ᱟᱱᱵᱚᱠᱥᱤᱝ ᱠᱟᱛᱮᱫ ᱥᱟᱯᱷᱟ ᱦᱚᱸᱞᱮ ᱥᱟᱯᱷᱟ ᱟᱠᱟᱫᱼᱟ, ᱵᱟᱴ ᱛᱮᱦᱮᱧ ᱫᱚ ᱠᱚᱢᱵᱚᱞ ᱯᱮᱦᱞᱤ ᱵᱟᱨᱤᱧ ᱴᱨᱟᱭᱮᱫᱼᱟ, ᱜᱟᱱᱚᱜ ᱠᱟᱱᱟ᱾ ᱠᱚᱢᱵᱚᱞ ᱫᱚ ᱯᱟᱞᱮᱫ ᱜᱟᱱᱚᱜ ᱜᱮᱭᱟ᱾ ᱛᱚ ᱪᱚᱞᱚ ᱛᱚᱵᱮ ᱧᱮᱞᱟᱵᱚᱱ ᱪᱮᱫ ᱞᱮᱠᱟ ᱜᱟᱱᱚᱜ ᱠᱟᱱᱟ ᱥᱮ ᱵᱟᱝᱟ᱾ ᱦᱳᱭ᱾ ᱛᱚ ᱛᱮᱦᱮᱧ ᱯᱮᱦᱞᱤ ᱵᱟᱨ ᱠᱚᱢᱵᱚᱞ ᱞᱮ ᱴᱨᱟᱭᱮᱫᱼᱟ ᱣᱟᱥᱤᱝ ᱢᱮᱥᱤᱱ ᱨᱮ, ᱪᱮᱫ ᱞᱮᱠᱟ ᱥᱟᱯᱷᱟᱜ ᱠᱟᱱᱟ ᱧᱮᱞ ᱦᱩᱭᱩᱜᱼᱟ ᱱᱤᱛᱚᱝ᱾ ᱟᱨ ᱚᱸᱰᱮ ᱥᱟᱢᱵᱟᱣ ᱠᱟᱛᱮ ᱢᱮᱥᱤᱱ ᱨᱮ ᱥᱟᱯᱷᱟᱭ ᱠᱟᱛᱮ ᱧᱮᱞ ᱦᱩᱭᱩᱜᱼᱟ ᱪᱮᱫ ᱞᱮᱠᱟ ᱥᱟᱯᱷᱟᱜ ᱠᱟᱱᱟ ᱥᱮ ᱵᱟᱝᱟ᱾ ᱟᱨ ᱛᱮᱦᱮᱧ ᱧᱮᱞ ᱦᱩᱭᱩᱜᱼᱟ ᱯᱮᱦᱞᱤ ᱵᱟᱨ᱾ ᱱᱚᱣᱟ ᱠᱟᱱᱟ ᱣᱟᱥᱤᱝ ᱢᱮᱥᱤᱱ ᱨᱮᱭᱟᱜ ᱠᱟᱵᱷᱟᱨ᱾ ᱱᱚᱰᱮ ᱠᱷᱚᱱ ᱢᱟᱲᱟᱝ ᱨᱮ ᱚᱞᱨᱮᱰᱤ ᱟᱱᱵᱚᱠᱥᱤᱝ ᱠᱟᱛᱮ ᱱᱚᱰᱮ ᱞᱮ ᱯᱷᱤᱴ ᱟᱠᱟᱜᱼᱟ᱾ ᱟᱨ ᱱᱚᱰᱮ ᱞᱮ ᱢᱚᱛᱞᱚᱵ ᱠᱟᱱᱮᱠᱥᱚᱱ ᱠᱮᱜᱼᱟ ᱞᱮ᱾ ᱱᱚᱣᱟ ᱱᱚᱰᱮ ᱦᱳᱞ ᱠᱮᱜᱼᱟ ᱞᱮ, ᱱᱚᱰᱮ ᱦᱳᱞ ᱫᱚ ᱵᱟᱭ ᱛᱟᱦᱮᱸ ᱞᱮᱱᱟ ᱢᱟᱲᱟᱝ ᱫᱚ᱾ ᱟᱨ ᱱᱚᱝᱠᱟᱛᱮ ᱫᱟᱜ ᱞᱮ ᱠᱟᱱᱮᱠᱴ ᱠᱮᱜᱼᱟ, ᱵᱳᱨᱰ ᱠᱚᱞᱮ ᱞᱟᱜᱟᱣ ᱠᱮᱜᱼᱟ ᱟᱨ ᱱᱚᱰᱮ ᱞᱮ ᱯᱷᱤᱴ ᱠᱮᱜᱼᱟ ᱱᱚᱜᱼᱚᱭ᱾ ᱟᱨ ᱱᱚᱜᱼᱚᱭ ᱛᱟᱨᱮ ᱣᱟᱥᱤᱝ ᱢᱮᱥᱤᱱ ᱱᱤᱭᱩᱣᱟᱜ ᱞᱮ ᱦᱟᱛᱟᱣ ᱠᱮᱜᱼᱟ᱾ ᱵᱟᱭ ᱜᱟᱱᱚᱜ ᱠᱟᱱ ᱫᱚ᱾ ᱪᱮᱫ ᱞᱮᱠᱟ ᱧᱮᱞᱚᱜ ᱠᱟᱱᱟ, ᱪᱮᱫ ᱥᱤᱥᱴᱮᱢ ᱠᱚ ᱢᱮᱱᱟᱜᱼᱟ ᱱᱟᱦᱟᱜ, ᱱᱚᱰᱮ ᱫᱮᱠᱷᱟᱣ ᱢᱮ᱾ ᱡᱟᱦᱟᱸ ᱞᱮᱠᱟ ᱛᱟᱦᱮᱱᱟ ᱡᱚᱛᱚ ᱣᱟᱥᱤᱝ ᱢᱮᱥᱤᱱ ᱨᱮ, ᱚᱱᱠᱟ ᱜᱮ ᱱᱚᱰᱮ ᱦᱚᱸ ᱢᱮᱱᱟᱜᱼᱟ᱾ ᱱᱚᱜᱼᱚᱭ ᱥᱟᱢᱵᱟᱣᱮᱫ ᱟᱹᱧ ᱱᱤᱛᱚᱜ ᱢᱮᱥᱤᱱ ᱨᱮ ᱱᱚᱣᱟ ᱠᱚᱢᱵᱚᱞ᱾ ᱱᱚᱜᱼᱚ ᱱᱚᱝᱠᱟᱧ ᱥᱟᱢᱵᱟᱣᱮᱫᱼᱟ ᱢᱮᱥᱤᱱ ᱨᱮ᱾ ᱥᱟᱦᱚᱵᱼᱟ ᱥᱮ ᱵᱟᱝ? ᱥᱟᱦᱚᱵ ᱜᱮᱭᱟ᱾ ᱱᱚᱜᱼᱚᱭ ᱥᱟᱢᱵᱟᱣ ᱦᱩᱭ ᱠᱮᱜᱼᱟ ᱱᱚᱜᱼᱚᱭ᱾ ᱵᱮᱥ ᱞᱮᱠᱟ ᱥᱟᱢᱵᱟᱣ ᱦᱩᱭᱩᱜᱼᱟ ᱱᱚᱛᱮ, ᱵᱟᱠᱷᱟᱡ ᱵᱟᱦᱨᱮ ᱯᱷᱟᱸᱥᱟᱜᱼᱟ ᱱᱚᱝᱠᱟᱛᱮ᱾ ᱱᱤᱛᱚᱜ ᱫᱚ ᱱᱚᱣᱟ ᱮᱨᱤᱭᱮᱞ, ᱱᱚᱜᱼᱚᱭ ᱥᱟᱨᱟᱯ ᱱᱚᱣᱟᱧ ᱮᱢᱟ᱾ ᱱᱚᱣᱟ ᱥᱟᱨᱟᱯ ᱤᱧ ᱮᱢ ᱠᱮᱜᱼᱟ ᱱᱚᱜᱼᱚ ᱱᱚᱝᱠᱟ, ᱟᱨ ᱱᱚᱰᱮᱧ ᱵᱚᱱᱫᱚ ᱠᱮᱜᱼᱟ᱾ ᱱᱚᱣᱟ ᱫᱚᱧ ᱫᱚᱦᱚ ᱠᱟᱜ ᱨᱮᱜᱮ ᱱᱚᱰᱮᱧ ᱚᱱᱟ᱾ ᱥᱩᱭᱤᱪ ᱱᱚᱰᱮᱧ ᱚᱱ ᱠᱮᱜᱼᱟ᱾ ᱩᱥᱠᱮ ᱵᱟᱫ ᱱᱚᱰᱮ ᱥᱴᱟᱨᱴ ᱟᱹᱧ ᱥᱮ, ᱯᱮᱦᱞᱤ ᱵᱟᱨ ᱥᱴᱟᱨᱴ ᱠᱟᱛᱮᱧ ᱥᱮᱴᱟ ᱥᱮ᱾ ᱱᱚᱣᱟ ᱫᱚ 15 quick wash, daily wash, woollen ᱱᱚᱰᱮ᱾ ᱩᱥᱠᱮ ᱵᱟᱫ ᱱᱚᱰᱮ 40 ᱨᱮ ᱢᱮᱱᱟᱜᱼᱟ, ᱱᱚᱣᱟ 800 ᱨᱮ ᱢᱮᱱᱟᱜᱼᱟ᱾ ᱠᱚᱢᱯᱞᱤᱴ ᱮᱱᱟ, 53 ᱢᱤᱱᱤᱴ᱾ 40, 800 and wool delicates. Play ᱟᱹᱧ, ᱦᱮᱸ᱾ ᱠᱚᱢᱯᱞᱤᱴ ᱮᱱᱟ᱾ ᱟᱨ ᱱᱚᱜᱼᱚ ᱱᱚᱝᱠᱟ ᱱᱚᱰᱮ ᱫᱟᱜ ᱦᱤᱡᱩᱜ ᱠᱟᱱᱟ᱾ ᱱᱤᱛᱚᱜ ᱫᱚ ᱫᱟᱜ ᱦᱤᱡᱩᱜ ᱠᱟᱱᱟ, ᱤᱥᱠᱮ ᱵᱟᱫ ᱱᱟᱦᱟᱜ ᱚᱴᱳᱢᱮᱴᱤᱠ ᱪᱟᱹᱞᱩᱜᱼᱟ᱾ ᱞᱚᱦᱚᱫᱮᱜᱼᱟ ᱠᱚᱢᱵᱚᱞ ᱱᱤᱛᱚᱜ ᱫᱚ᱾ ᱡᱚᱛᱚᱣᱟᱜ ᱴᱷᱤᱠ ᱜᱮᱭᱟ ᱥᱮ? ᱦᱟᱯᱮ ᱥᱮ᱾ ᱦᱚᱸ, ᱴᱷᱤᱠ ᱜᱮᱭᱟ, 40 ᱴᱷᱤᱠ ᱜᱮᱭᱟ, ᱱᱚᱣᱟ ᱦᱚᱸ ᱴᱷᱤᱠ ᱜᱮᱭᱟ᱾ ᱦᱚᱸ, ᱡᱚᱛᱚᱣᱟᱜ ᱨᱮᱰᱤ ᱜᱮᱭᱟ᱾ ᱛᱚ ᱪᱟᱞᱟᱜᱼᱟ ᱱᱤᱛᱚᱜ, ᱧᱮᱞ ᱢᱮ, ᱠᱚᱱᱴᱤᱱᱤᱭᱩ ᱧᱮᱞ ᱦᱩᱭᱩᱜᱼᱟ᱾ ᱱᱚᱜᱼᱚ ᱱᱚᱣᱟ ᱮᱨᱤᱭᱮᱞ, ᱱᱚᱣᱟ ᱫᱚ ᱮᱠᱪᱩᱭᱮᱞᱤ ᱱᱚᱣᱟ ᱦᱟᱣᱟᱭᱮᱱᱟ, ᱱᱚᱣᱟ ᱨᱮ ᱫᱟᱲᱠᱮᱜ ᱠᱟᱱᱟ, ᱵᱟᱠᱷᱟᱱ ᱱᱚᱜᱼᱚ ᱱᱚᱣᱟ ᱜᱮᱞᱮ ᱠᱤᱨᱤᱧ ᱞᱮᱜᱼᱟ᱾ ᱚᱱᱟ ᱞᱟᱹᱜᱤᱫ ᱞᱤᱠᱩᱭᱤᱰ, ᱱᱚᱣᱟ ᱞᱟᱹᱜᱤᱫ ᱫᱚ ᱥᱯᱮᱥᱟᱞ ᱞᱤᱠᱩᱭᱤᱰ ᱵᱮᱥᱟ ᱡᱚᱛᱚ ᱠᱷᱚᱱᱟᱜ, ᱚᱱᱟ ᱞᱟᱹᱜᱤᱫ ᱱᱚᱣᱟ ᱞᱮ ᱢᱟᱜᱟᱣ ᱠᱮᱜᱼᱟ᱾ ᱟᱨ ᱱᱚᱣᱟ ᱮᱢ ᱠᱟᱛᱮ ᱜᱮ ᱥᱟᱯᱷᱟ ᱦᱩᱭᱩᱜᱼᱟ ᱱᱤᱛᱚᱜ ᱫᱚ᱾ ᱱᱚᱣᱟ ᱫᱚ ᱵᱚᱱᱫᱚ ᱦᱩᱭᱩᱜᱼᱟ, ᱱᱚᱣᱟ ᱠᱤᱨᱤᱧ ᱫᱚ᱾ ᱟᱨ ᱱᱚᱜᱼᱚᱭ ᱱᱚᱣᱟ ᱣᱟᱥᱤᱝ ᱢᱮᱥᱤᱱ ᱫᱚ ᱥᱮᱢᱥᱟᱝ ᱠᱳᱢᱯᱟᱱᱤᱭᱟᱜ ᱠᱟᱱᱟ᱾ ᱥᱮᱢᱥᱟᱝ ᱟᱜ ᱣᱟᱥᱤᱝ ᱢᱮᱥᱤᱱ᱾ ᱟᱨ ᱱᱚᱣᱟ ᱨᱮᱭᱟᱜ ᱢᱚᱰᱮᱞ ᱦᱩᱭᱩᱜ ᱠᱟᱱᱟ WW70T4020CX1TL᱾ ᱟᱨ ᱱᱚᱣᱟ ᱨᱮᱭᱟᱜ ᱯᱨᱟᱭᱤᱥ ᱦᱩᱭᱩᱜ ᱠᱟᱱᱟ ᱱᱚᱜᱼᱚᱭ 46600᱾ ᱟᱨ ᱫᱷᱚᱱᱛᱮᱨᱟᱥ ᱨᱮ ᱠᱟᱹᱡ ᱚᱯᱷᱟᱨ ᱞᱮ ᱧᱟᱢ ᱟᱠᱟᱫᱼᱟ, ᱠᱤᱪᱷᱩ ᱠᱚᱢ ᱯᱟᱲᱟᱣᱮᱱᱟ, ᱢᱚᱛᱞᱚᱵ 10,000 ᱜᱟᱱ ᱫᱚ ᱠᱚᱢ ᱯᱟᱲᱟᱣ ᱟᱠᱟᱱᱟ᱾ ᱟᱨ ᱰᱤᱥᱠᱟᱣᱩᱱᱴ ᱫᱚ ᱵᱟᱝᱟ, ᱢᱚᱛᱞᱚᱵ ᱠᱚᱢ ᱯᱟᱲᱟᱣᱮᱱᱟ ᱤᱱᱟᱹᱜ᱾ ᱟᱨ ᱵᱟᱝᱠᱷᱟᱱ ᱫᱚ ᱯᱷᱩᱞ ᱱᱚᱣᱟ ᱱᱩᱱᱟᱹᱜ ᱛᱮᱜᱮ ᱧᱟᱢ ᱠᱚᱜᱼᱟ ᱦᱩᱱᱟᱹᱝ᱾ ᱟᱫᱚ ᱠᱚᱢ ᱯᱟᱲᱟᱣᱮᱱ ᱛᱮ ᱟᱨ ᱟᱹᱜᱩ ᱠᱮᱜᱼᱟ ᱞᱮ ᱫᱷᱚᱱᱛᱮᱨᱟᱥ ᱥᱯᱮᱥᱟᱞ᱾ ᱵᱮᱥ ᱟᱸᱡᱚᱢᱚᱜ ᱠᱟᱱᱟ ᱥᱮ ᱛᱤᱧ ᱵᱟᱝᱟ? ᱮᱠᱪᱩᱭᱮᱞᱤ ᱱᱚᱣᱟ ᱠᱳᱢᱯᱟᱱᱤ ᱥᱮ ᱠᱳᱨᱤᱭᱟᱱ ᱠᱳᱢᱯᱟᱱᱤ ᱠᱟᱱᱟᱭ᱾ ᱠᱳᱨᱤᱭᱟ ᱨᱮᱫᱚ ᱱᱚᱣᱟ ᱥᱮᱢᱥᱟᱝ ᱜᱮ, ᱟᱵᱚ ᱡᱟᱦᱟᱸ ᱥᱮᱢᱥᱟᱝ ᱵᱚᱱ ᱢᱮᱱᱟ, ᱚᱱᱟ ᱫᱚ ᱥᱮᱢ ᱴᱩ ᱥᱮᱢ ᱡᱟᱦᱟᱸ ᱞᱮᱠᱟ ᱚᱞ ᱟᱠᱟᱱᱟ SU, ᱛᱚ ᱥᱟᱢᱥᱩᱝ ᱠᱚ ᱢᱮᱱᱟ ᱠᱳᱨᱤᱭᱟ ᱨᱮᱫᱚ᱾ ᱟᱨ ᱟᱵᱚ ᱫᱚ ᱱᱚᱣᱟ ᱜᱮ ᱥᱮᱢᱥᱟᱝ ᱵᱚᱱ ᱢᱮᱱᱟ᱾ ᱟᱵᱚ ᱫᱚ ᱵᱨᱤᱴᱤᱥ ᱵᱚᱱ ᱯᱷᱚᱞᱳ ᱠᱚᱣᱟ ᱥᱮ, ᱵᱟᱝᱠᱷᱟᱱ ᱠᱳᱨᱤᱭᱟ ᱨᱮᱫᱚ ᱮᱠᱫᱚᱢ ᱡᱟᱦᱟᱸ ᱞᱮᱠᱟ ᱚᱞ ᱟᱠᱟᱱᱟ, ᱚᱱᱟ ᱠᱚ ᱠᱳᱨᱤᱭᱟ ᱛᱮᱜᱮ ᱚᱞ ᱟᱠᱟᱱᱟ᱾ ᱱᱚᱜᱼᱚᱭ ᱢᱮᱥᱤᱱ ᱥᱤ᱾ ᱱᱚᱣᱟ ᱤᱱᱟᱹᱜ ᱛᱮ ᱥᱟᱯᱷᱟ ᱦᱟᱛᱟᱲᱚᱜᱼᱟ ᱟᱨ ᱤᱱᱟᱹᱜ ᱛᱤᱧ ᱩᱢᱩᱜᱼᱟ᱾ ᱟᱨ ᱛᱮᱦᱮᱧ ᱫᱚ ᱟᱞᱮ ᱟᱹᱛᱩ ᱨᱮ ᱯᱨᱳᱜᱨᱟᱢ ᱦᱩᱭᱩᱜ ᱠᱟᱱᱟ, ᱯᱨᱳᱜᱨᱟᱢ ᱧᱮᱞ ᱱᱟᱜ ᱤᱧ ᱪᱟᱞᱟᱜᱼᱟ᱾ ᱟᱨ ᱥᱟᱰᱮ ᱠᱟᱱᱟ ᱱᱤᱛᱚᱜ, ᱢᱚᱛᱞᱚᱵ ᱥᱯᱳᱨᱴ ᱠᱚ ᱢᱮᱱᱟᱜᱼᱟ ᱟᱨ ᱰᱟᱝᱨᱤ ᱠᱷᱩᱱᱴᱟᱹᱣ ᱠᱚ ᱢᱮᱱᱟᱜᱼᱟ᱾ ᱛᱚ ᱚᱱᱟ ᱧᱮᱞ ᱞᱤᱧ ᱪᱟᱞᱟᱜᱼᱟ᱾ ᱛᱚ ᱱᱤᱛᱚᱜ ᱤᱧ ᱩᱢᱩᱜᱼᱟ, ᱱᱚᱣᱟ ᱥᱟᱯᱷᱟ ᱦᱟᱛᱟᱲ ᱤᱱᱟᱹᱜ ᱛᱮ ᱛᱟᱥᱮᱭᱟᱹᱧ ᱟᱨ ᱨᱮᱰᱤ ᱦᱩᱭᱩᱜᱼᱟ ᱟᱨ ᱩᱥᱠᱮ ᱵᱟᱫ ᱢᱮᱞᱟ ᱧᱮᱞ ᱪᱟᱞᱟᱜ ᱦᱩᱭᱩᱜᱼᱟ᱾ ᱪᱚᱞᱚ ᱟᱯᱮ ᱦᱚᱸ ᱱᱟᱜ ᱤᱧ ᱫᱮᱠᱷᱟᱣ ᱟᱯᱮᱭᱟ ᱪᱮᱫ ᱞᱮᱠᱟ ᱟᱞᱮ ᱟᱹᱛᱩ ᱨᱮ ᱠᱷᱩᱱᱴᱟᱹᱣ ᱦᱩᱭᱩᱜ ᱠᱟᱱᱟ, ᱢᱮᱞᱟ ᱠᱚ ᱪᱮᱫ ᱞᱮᱠᱟ ᱦᱩᱭᱩᱜ ᱠᱟᱱᱟ, ᱥᱯᱳᱨᱴᱥ ᱠᱚ᱾ ᱟᱨ ᱢᱤᱫᱴᱟᱝ ᱤᱱᱴᱟᱨᱮᱥᱴᱤᱝ ᱠᱟᱛᱷᱟ, ᱤᱧᱟᱹᱜ ᱵᱷᱤᱰᱤᱭᱳ ᱱᱟᱦᱟᱜ ᱦᱤᱡᱩᱜᱼᱟ, ᱢᱚᱛᱞᱚᱵ ᱢᱤᱫᱴᱟᱝ ᱥᱮᱨᱮᱧ ᱤᱧ ᱵᱮᱱᱟᱣ ᱟᱠᱟᱫᱼᱟ, ᱛᱚ ᱚᱱᱟ ᱥᱮᱨᱮᱧ ᱱᱟᱦᱟᱜ ᱤᱧ ᱥᱮᱨᱮᱧᱟ, ᱢᱚᱛᱞᱚᱵ ᱨᱮᱠᱚᱨᱰ ᱟᱹᱧ ᱥᱴᱩᱰᱤᱭᱳ ᱨᱮ ᱟᱨ ᱚᱱᱟᱧ ᱟᱯᱞᱳᱰᱟ ᱱᱟᱦᱟᱜ᱾ ᱛᱚ ᱞᱚᱜᱚᱱ ᱞᱚᱜᱚᱱ ᱥᱟᱵᱥᱠᱨᱟᱭᱤᱵ ᱠᱟᱜ ᱯᱮ ᱤᱧᱟᱹᱜ ᱪᱮᱱᱮᱞ, ᱡᱩᱫᱤ ᱤᱧᱟᱹᱜ ᱥᱮᱨᱮᱧ ᱟᱸᱡᱚᱢ ᱥᱟᱱᱟᱭᱮᱫ ᱯᱮ ᱠᱷᱟᱱ᱾ ᱟᱹᱰᱤ ᱵᱮᱥ ᱵᱮᱥ ᱞᱤᱨᱤᱠᱥ ᱤᱧ ᱛᱮᱜᱮᱧ ᱵᱮᱱᱟᱣ ᱟᱠᱟᱫᱼᱟ ᱟᱨ ᱚᱱᱟ ᱥᱮᱨᱮᱧ ᱦᱚᱸᱧ ᱨᱮᱠᱚᱨᱰ ᱠᱟᱛᱮᱧ ᱟᱯᱞᱳᱰᱟ ᱱᱟᱦᱟᱜ᱾ ᱛᱚ ᱧᱮᱞ ᱯᱮ ᱱᱟᱦᱟᱜ ᱪᱮᱫ ᱞᱮᱠᱟ ᱛᱟᱦᱮᱱᱟ᱾ ᱛᱚ ᱞᱚᱜᱚᱱ ᱞᱚᱜᱚᱱ ᱥᱟᱵᱥᱠᱨᱟᱭᱤᱵ ᱯᱮ, ᱥᱮᱭᱟᱨ ᱯᱮ ᱟᱨ ᱤᱧᱟᱹᱜ ᱥᱮᱨᱮᱧ ᱡᱟᱦᱟᱸᱭ ᱠᱚ ᱟᱸᱡᱚᱢ ᱥᱟᱱᱟᱭᱮᱫ ᱯᱮᱭᱟ᱾ ᱟᱨ ᱱᱚᱜᱼᱚᱭ ᱱᱚᱰᱮ ᱢᱮᱱᱟᱜᱼᱟ ᱰᱷᱤᱝᱜᱩᱣᱟᱹᱱ ᱠᱚᱲᱟ ᱠᱚᱣᱟᱜ ᱡᱟᱡᱽᱞᱮ ᱛᱟᱠᱚ᱾ ᱱᱚᱜᱼᱚᱭ ᱛᱟᱠᱚ ᱪᱟᱣᱞᱮ ᱠᱚ, ᱪᱮᱫ ᱩᱛᱩ ᱠᱚ ᱱᱚᱰᱮ ᱠᱚ ᱵᱟᱹᱜᱤ ᱠᱟᱜᱼᱟ, ᱯᱮᱨᱮᱡ ᱮᱱᱟ ᱥᱮ ᱵᱟᱠᱚ ᱤᱫᱤ ᱫᱟᱲᱮᱭᱟᱫᱟ, ᱱᱚᱰᱮ ᱠᱚ ᱵᱟᱹᱜᱤᱭᱟᱫᱟ᱾ ᱟᱨ ᱟᱞᱮᱭᱟᱜ ᱠᱷᱟᱹᱧᱪᱤ ᱤᱫᱤ ᱠᱟᱛᱮ ᱮᱴᱟᱜᱟᱜ ᱨᱮ ᱟᱨᱦᱚᱸ ᱠᱚ, ᱢᱚᱛᱞᱚᱵ ᱦᱟᱛᱟᱣᱮᱫᱼᱟ ᱠᱚ, ᱠᱟᱞᱮᱠᱴ ᱠᱮᱜᱼᱟ ᱠᱚ, ᱯᱚᱴᱚᱢ ᱠᱟᱜ ᱛᱟᱠᱚᱣᱟ᱾ ᱛᱤᱥ ᱪᱚᱠᱚ ᱤᱫᱤᱭᱟ ᱛᱟᱠᱚ᱾ ᱥᱚᱦᱨᱟᱭ ᱠᱟᱱᱟ ᱥᱮ, ᱮᱱᱠᱷᱟᱱ ᱫᱚ ᱢᱚᱛᱞᱚᱵ ᱥᱚᱦᱨᱟᱭ ᱥᱮᱨᱮᱧ ᱠᱚᱦᱚᱸ ᱚᱱᱟ ᱞᱟᱹᱜᱤᱫ ᱟᱸᱡᱚᱢᱚᱜ ᱠᱟᱱᱟ, ᱜᱚᱴᱟ ᱠᱚ ᱪᱟᱞᱟᱣᱮᱫᱼᱟ ᱥᱮ, ᱮᱱᱠᱷᱟᱱ ᱚᱱᱟ ᱞᱟᱹᱜᱤᱫ ᱠᱟᱹᱡ ᱠᱟᱹᱡ ᱟᱸᱡᱚᱢ ᱦᱤᱡᱩᱜ ᱠᱟᱱᱟ᱾ ᱟᱨ ᱟᱞᱮ ᱦᱚᱸ ᱱᱚᱰᱮ ᱵᱚᱠᱥ ᱞᱮ ᱫᱚᱦᱚ ᱟᱠᱟᱫ, ᱟᱞᱮ ᱦᱚᱸᱞᱮ ᱪᱟᱹᱞᱩᱭᱮᱫ ᱜᱮᱭᱟ᱾ ᱟᱨ ᱥᱚᱦᱨᱟᱭ ᱠᱟᱱ ᱫᱚ ᱡᱚᱛᱚ ᱦᱚᱲ ᱟᱸᱡᱚᱢ ᱥᱟᱱᱟ, ᱥᱚᱦᱨᱟᱭ ᱥᱮᱨᱮᱧ ᱢᱟ ᱟᱹᱰᱤ ᱱᱟᱯᱟᱭ ᱟᱸᱡᱚᱢᱚᱜᱼᱟ᱾ ᱣᱟᱥᱤᱝ ᱢᱮᱥᱤᱱ ᱫᱚ ᱪᱟᱞᱟᱜ ᱠᱟᱱᱟ ᱥᱮ ᱵᱟᱝ, ᱱᱚᱣᱟ ᱧᱮᱞ ᱦᱩᱭᱩᱜᱼᱟ᱾ ᱢᱚᱛᱞᱚᱵ ᱦᱟᱨᱰ ᱫᱷᱟᱨᱟ ᱜᱮᱭᱟ ᱥᱮ ᱱᱚᱣᱟ ᱠᱚᱢᱵᱚᱞ ᱫᱚ, ᱞᱳᱰ ᱛᱚ ᱯᱟᱥᱮ ᱜᱟᱱ ᱢᱟ ᱜᱟᱱᱚᱜ ᱜᱮᱭᱟ, ᱛᱚ ᱜᱟᱱᱚᱜ ᱠᱟᱱᱟ ᱥᱮ ᱵᱟᱝ ᱱᱚᱣᱟ ᱨᱮ? ᱜᱟᱱᱚᱜ ᱠᱟᱱ ᱜᱮᱭᱟ, ᱜᱟᱱᱚᱜ ᱠᱟᱱ ᱜᱮᱭᱟ, ᱜᱟᱱᱚᱜ ᱠᱟᱱ ᱜᱮᱭᱟ, ᱜᱟᱱᱚᱜ ᱠᱟᱱ ᱜᱮᱭᱟ᱾ ᱱᱤᱛᱚᱜ ᱫᱚ ᱥᱟᱨᱟᱯ ᱮᱢ ᱠᱟᱜᱼᱟ ᱠᱚ, ᱜᱟᱱᱚᱜ ᱠᱟᱱ ᱜᱮᱭᱟ᱾ ᱵᱟᱥ ᱜᱟᱱ ᱱᱟ, ᱢᱤᱫᱴᱟᱝ ᱢᱤᱫᱴᱟᱝ ᱫᱚ ᱜᱟᱱᱚᱜ ᱜᱮᱭᱟ, ᱰᱚᱵᱚᱞ ᱴᱨᱤᱯᱚᱞ ᱮᱢ ᱵᱟᱭ ᱜᱟᱱᱚᱜᱼᱟ᱾ ᱜᱟᱱᱚᱜᱼᱟ᱾ ᱵᱚᱛᱚᱨᱚᱜ ᱠᱟᱹᱱᱟᱹᱧ ᱛᱟᱦᱮᱸᱫ ᱜᱟᱱᱚᱜᱼᱟ ᱥᱮ ᱵᱟᱝᱟ, ᱵᱟᱠᱷᱟᱱ ᱠᱷᱟᱨᱟᱯ ᱠᱟᱜ ᱟᱹᱧ, ᱵᱟᱠᱷᱟᱡ ᱮᱜᱮᱨᱤᱧᱟ ᱠᱚ᱾ ᱟᱨ ᱱᱤᱛᱚᱜ ᱩᱢ ᱵᱟᱲᱟ ᱠᱚᱢᱯᱞᱤᱴ ᱦᱩᱭᱱᱟ, ᱱᱤᱛᱚᱝ ᱫᱚ ᱩᱢ ᱮᱱᱟᱞᱮ᱾ ᱟᱨ ᱱᱤᱛᱚᱝ ᱫᱚ ᱣᱟᱥᱤᱝ ᱢᱮᱥᱤᱱ ᱠᱷᱚᱱ ᱠᱚᱢᱵᱚᱞ ᱚᱰᱚᱠ ᱠᱟᱛᱮ ᱛᱟᱥᱮᱭᱟᱵᱚᱱ᱾ ᱛᱟᱥᱮ ᱠᱮᱜᱼᱟ᱾ ᱟᱹᱰᱤ ᱵᱮᱥ ᱥᱟᱯᱷᱟᱭᱮᱱᱟ, ᱱᱚᱜᱼᱚᱭ ᱟᱹᱰᱤ ᱵᱮᱥ ᱜᱟᱱ ᱮᱱᱟ᱾ ᱠᱚᱢᱵᱚᱞ ᱜᱟᱱ ᱮᱱ ᱜᱮᱭᱟ, ᱱᱚᱜᱼᱚᱭ ᱥᱟᱯᱷᱟᱭᱮᱱᱟ᱾ ᱟᱨ ᱚᱱᱟ ᱞᱤᱠᱩᱭᱤᱰ ᱨᱮᱭᱟᱜ ᱥᱢᱮᱞ ᱦᱤᱡᱩᱜ ᱠᱟᱱᱟ, ᱟᱹᱰᱤ ᱵᱮᱥ, ᱟᱹᱰᱤ ᱢᱚᱥᱛ ᱜᱮ ᱮᱠᱫᱚᱢ᱾ ᱵᱟᱹᱧ ᱵᱟᱰᱟᱭᱟ, ᱠᱚᱢ ᱜᱮᱭᱟ ᱱᱚᱣᱟ ᱣᱮᱴ ᱫᱚ ᱠᱚᱢ ᱜᱮᱭᱟ᱾ ᱦᱟᱱᱟ ᱠᱚᱢᱵᱚᱞ ᱞᱮᱠᱟ ᱛᱷᱚᱲᱤ, ᱱᱩᱭ ᱫᱚ ᱨᱟᱣᱟᱞ ᱜᱮᱭᱟ, ᱟᱹᱰᱤ ᱨᱟᱣᱟᱞᱤᱡ ᱠᱟᱱᱟᱭ᱾ ᱦᱟᱹᱱᱤ ᱟᱢᱤᱡ ᱢᱮᱱᱟᱭᱟ ᱥᱮ, ᱚᱱᱟ ᱠᱷᱚᱱ ᱫᱚ ᱱᱩᱭ ᱫᱚ ᱟᱹᱰᱤ ᱨᱟᱣᱟᱞᱟᱭ᱾ ᱱᱩᱭ ᱫᱚ ᱜᱟᱱ ᱟᱠᱟᱱᱟᱭ᱾ ᱱᱩᱠᱩ ᱠᱚ ᱯᱮᱲᱟ ᱛᱟᱞᱮ, ᱱᱩᱠᱩ ᱠᱚ ᱦᱮᱡ ᱟᱠᱟᱱᱟ, ᱯᱟᱛᱟ ᱯᱮᱲᱟ ᱛᱟᱞᱮ᱾ ᱦᱚᱯᱚᱱ ᱟᱭᱳ ᱦᱚᱧ ᱵᱷᱤᱰᱤᱭᱳ ᱧᱚᱜᱮᱭᱟ᱾ ᱦᱮᱸ, ᱵᱟᱠᱷᱟᱱ ᱫᱚ᱾ ᱡᱩᱫᱤ ᱵᱷᱤᱰᱤᱭᱳ ᱵᱚᱱ ᱠᱩᱥᱤᱭᱟᱜᱼᱟ, ᱮᱱᱠᱷᱟᱱ ᱞᱟᱭᱤᱠ, ᱥᱮᱭᱟᱨ ᱟᱨ ᱥᱟᱵᱥᱠᱨᱟᱭᱤᱵ ᱠᱟᱜ ᱯᱮ᱾ ᱢᱟ ᱛᱚᱵᱮ ᱠᱷᱟᱱ ᱡᱚᱦᱟᱨ ᱜᱮ, ᱵᱟᱭ ᱵᱟᱭ᱾